ᱞᱮᱠᱤᱱ ᱱᱩᱭ ᱵᱤᱱᱳᱫ ᱠᱤᱥᱠᱩ ᱛᱷᱟᱱᱟ ᱨᱮ ᱨᱚᱱᱱᱤᱛᱤᱭᱮ ᱵᱮᱱᱟᱣ ᱠᱮᱫᱟᱭ᱾ ᱚᱱᱟ ᱨᱮ ᱱᱤᱛ ᱦᱚᱸ ᱜᱚᱣᱟ ᱢᱮᱱᱟᱜ ᱠᱚᱣᱟ ᱟᱞᱮ ᱨᱮᱱ᱾ ᱛᱷᱟᱱᱟ ᱵᱷᱤᱛᱨᱤ ᱨᱮ ᱩᱱᱤᱭ ᱨᱚᱲ ᱠᱮᱫᱟᱭ, "क्या प्रशासन आप करते हैं थाना के अंदर में? ये भीड़ इतना इन्हें जाम कर दिया, आप हटाने नहीं सक रहे हैं, हमको दीजिए, हम हटाते हैं।" ᱱᱚᱝᱠᱟᱱᱟᱜ ᱠᱟᱛᱷᱟ ᱵᱤᱱᱳᱫ ᱠᱤᱥᱠᱩᱭ ᱨᱚᱲ ᱠᱮᱫᱟ ᱛᱷᱟᱱᱟ ᱨᱮ᱾ ᱟᱨᱮ ᱩᱰᱩᱠ ᱮᱱᱟᱭ, ᱟᱨ ᱩᱰᱩᱠ ᱠᱮ ᱵᱟᱫ ᱢᱮᱛᱟᱜ ᱠᱚᱣᱟᱭ, "मारो साले को, सबको मारो।" ᱟᱨ ᱚᱱᱟ ᱢᱟᱨᱚ ᱨᱚᱲ ᱠᱟᱛᱮ ᱟᱡ ᱨᱮᱱ ᱵᱚᱰᱤᱜᱟᱨᱰ, ᱵᱤᱱᱳᱫ ᱠᱤᱥᱠᱩ ᱨᱮᱱ ᱱᱤᱡᱤ ᱵᱚᱰᱤᱜᱟᱨᱰ, ᱩᱱᱠᱤᱱ ᱫᱟᱞ ᱠᱤᱱ ᱮᱦᱚᱵ ᱠᱮᱫᱟ᱾ ᱚᱱᱟ ᱥᱟᱶᱛᱮ ᱯᱩᱞᱤᱥ ᱯᱨᱚᱥᱟᱥᱚᱱ ᱯᱩᱨᱟᱹ ᱫᱟᱞ ᱠᱚ ᱮᱦᱚᱵ ᱠᱮᱫᱟ᱾ ᱟᱨ ᱫᱟᱞ ᱮᱭᱥᱟᱱ ᱠᱚ ᱫᱟᱞ ᱠᱮᱫ ᱠᱚᱣᱟ, ᱞᱟᱴᱷᱤ ᱪᱟᱨᱡᱽ᱾ ᱟᱭᱳ ᱦᱚᱲ ᱠᱚ ᱫᱟᱞ ᱠᱮᱫ ᱠᱚᱣᱟ, ᱩᱱᱤ ᱟᱡᱤᱛ ᱦᱮᱢᱵᱨᱚᱢ ᱨᱮᱱ ᱜᱚᱜᱚ ᱦᱚᱲ ᱠᱚ ᱛᱷᱤᱭᱟᱹ ᱠᱮᱫᱮᱭᱟ ᱯᱩᱞᱤᱥ᱾ ᱱᱚᱜᱼᱚ ᱱᱚᱝᱠᱟᱱᱟᱜ ᱱᱤᱭᱟᱹᱛᱮ ᱩᱱᱤ ᱵᱤᱱᱳᱫ ᱠᱤᱥᱠᱩᱭ ᱠᱟᱹᱢᱤ ᱟᱠᱟᱫᱼᱟᱭ᱾ ᱚᱱᱟ ᱠᱮ ᱵᱟᱫ ᱟᱥᱩ ᱜᱮᱥ ᱪᱟᱞᱟᱣ ᱮᱱᱟ, ᱚᱸᱰᱮ ᱨᱮᱱ ᱡᱚᱜᱚᱣᱟ ᱦᱟᱲᱟᱢ ᱥᱤᱵᱪᱚᱨᱚᱱ ᱢᱟᱹᱡᱷᱤ, ᱩᱱᱤ ᱦᱚᱸ ᱱᱚᱰᱮ ᱡᱮᱨᱮᱫ ᱮᱱᱟᱭ ᱜᱩᱱᱴᱷᱤ ᱨᱮ᱾ ᱟᱨ ᱡᱮᱨᱮᱫ ᱠᱮ ᱵᱟᱫ ᱟᱥᱩ ᱜᱮᱥ ᱨᱮᱱᱟᱜ ᱜᱚᱞᱟ ᱛᱮᱠᱚ ᱡᱮᱨᱮᱫ ᱠᱮᱫᱮᱭᱟ ᱜᱩᱱᱴᱷᱤ ᱨᱮ᱾ ᱚᱱᱟ ᱠᱮ ᱵᱟᱫ ᱨᱮᱦᱚᱸ ᱯᱩᱨᱟᱹ ᱦᱟᱹᱱᱤ ᱦᱟᱛᱟᱭ ᱟᱫᱚᱢ ᱱᱤᱛ ᱵᱚ ᱵᱚᱦᱤᱥᱠᱟᱨᱮ ᱠᱟᱱᱟ, ᱵᱚᱦᱤᱥᱠᱟᱨ ᱠᱟᱱᱟ ᱵᱚ ᱥᱮ ᱵᱟᱝ? ᱵᱤᱱᱳᱫ ᱠᱤᱥᱠᱩ ᱜᱚᱡ ᱮᱱᱟᱭ, ᱞᱚᱦᱚᱢ ᱮᱱᱟᱭ᱾ ᱵᱤᱱᱳᱫ ᱠᱤᱥᱠᱩ ᱜᱚᱡ ᱮᱱᱟᱭ, ᱴᱩ ᱮᱱᱟᱭ, ᱴᱮᱸᱰᱟᱨ ᱮᱱᱟᱭ᱾ ᱵᱤᱱᱳᱫ ᱠᱤᱥᱠᱩ ᱞᱚ ᱮᱱᱟᱭ, ᱴᱩ ᱮᱱᱟᱭ, ᱴᱮᱸᱰᱟᱨ ᱮᱱᱟᱭ᱾ JMM ᱨᱮᱱ ᱡᱤᱞᱟ ᱚᱫᱷᱭᱚᱠᱥ ᱵᱤᱱᱳᱫ ᱠᱤᱥᱠᱩ ᱜᱚᱡ ᱮᱱᱟᱭ᱾ JMM ᱨᱮᱱ ᱡᱤᱞᱟ ᱚᱫᱷᱭᱚᱠᱥ ᱵᱤᱱᱳᱫ ᱠᱤᱥᱠᱩ ᱜᱚᱡ ᱮᱱᱟᱭ᱾ JMM ᱨᱮᱱ ᱡᱤᱞᱟ ᱚᱫᱷᱭᱚᱠᱥ ᱵᱤᱱᱳᱫ ᱠᱤᱥᱠᱩ ᱜᱚᱡ ᱮᱱᱟᱭ᱾ JMM ᱥᱟᱨᱟᱣ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮ᱾ ᱛᱤᱦᱤᱧ ᱟᱵᱚ ᱧᱮᱞ ᱫᱟᱲᱮᱭᱟᱜ ᱠᱟᱱᱟ ᱵᱚ ᱠᱤ ᱱᱚᱰᱮ ᱛᱤᱦᱤᱧ ᱜᱳᱞᱟ ᱰᱤᱵᱤᱥᱤ ᱪᱚᱠ ᱨᱮ ᱛᱤᱦᱤᱧ ᱯᱩᱛᱞᱟ ᱠᱚ ᱨᱟᱯᱟᱜ ᱠᱮᱫᱟ᱾ ᱩᱱᱤᱭᱟᱜ ᱯᱩᱛᱞᱟ ᱨᱟᱹᱯᱩᱫ ᱫᱚ ᱵᱤᱱᱳᱫ ᱠᱤᱥᱠᱩᱣᱟᱜ ᱛᱟᱦᱮᱸ ᱞᱮᱱᱟ᱾ ᱮᱱᱠᱷᱟᱱ ᱱᱚᱰᱮ ᱟᱵᱚ ᱛᱟᱞᱟᱨᱮ ᱱᱩᱠᱤᱱ ᱜᱚᱢᱠᱮ ᱛᱟᱹᱠᱤᱱ ᱦᱮᱱᱟᱜ ᱠᱤᱱᱟ, ᱠᱟᱹᱴᱤᱡ ᱱᱩᱠᱤᱱᱟᱜ ᱩᱯᱨᱩᱢ ᱥᱟᱶᱛᱮ ᱠᱟᱹᱴᱤᱡ ᱠᱩᱞᱤ ᱞᱟᱵᱚ ᱵᱟᱲᱟᱭᱟ᱾ ᱮᱱᱠᱷᱟᱱ ᱟᱯᱮ ᱱᱚᱰᱮ ᱪᱮᱫ ᱞᱟᱹᱜᱤᱫ ᱯᱮ ᱦᱮᱡ ᱥᱮᱴᱮᱨ ᱟᱠᱟᱱᱟ? ᱦᱮᱸ, ᱛᱤᱦᱤᱧ ᱫᱚ ᱱᱚᱰᱮ ᱱᱮᱭᱟᱭ ᱢᱟᱝ ᱞᱟᱹᱜᱤᱫ ᱫᱚᱠᱚ ᱦᱮᱡ ᱞᱮᱱᱟ 5 ᱛᱟᱹᱨᱤᱠᱷ ᱨᱮ, ᱡᱚ ᱟᱡᱤᱛ ᱦᱮᱢᱵᱨᱚᱢ, ᱥᱟᱜᱟᱨ ᱦᱮᱢᱵᱨᱚᱢ, ᱵᱩᱵᱩᱭ ᱨᱮᱠᱤᱱ ᱛᱟᱦᱮᱸ ᱠᱟᱱ ᱠᱚᱲᱟ, ᱩᱱᱠᱤᱱ ᱟᱵᱚ ᱥᱟᱱᱛᱟᱲ ᱠᱚᱲᱟ ᱠᱤᱱ ᱛᱟᱦᱮᱸ ᱠᱟᱱ, ᱟᱨ ᱩᱱᱠᱤᱱ ᱯᱩᱞᱤᱥᱟᱜ PCR ᱜᱟᱹᱲᱤ 9, ᱚᱱᱟ ᱱᱚᱰᱮ ᱜᱳᱞᱟ ᱛᱷᱟᱱᱟ ᱜᱟᱹᱲᱤ ᱛᱮ ᱛᱮᱱ ᱠᱟᱛᱮ ᱡᱟᱵᱨᱟᱱ ᱜᱚᱡ ᱦᱩᱭᱮᱱᱟ᱾ ᱡᱟᱵ ᱚᱸᱰᱮ ᱱᱮᱭᱟᱭ ᱞᱟᱹᱜᱤᱫ ᱢᱮᱱᱮᱫ ᱛᱟᱦᱮᱸᱫ, "ᱟᱞᱚᱢ ᱜᱚᱡ ᱠᱤᱱᱟ, ᱟᱞᱚᱢ ᱜᱚᱡ ᱠᱤᱱᱟ", ᱢᱤᱫᱴᱮᱱ ᱥᱮᱛᱟᱭ ᱵᱷᱩᱜ ᱮ ᱛᱟᱦᱮᱸᱫ, ᱩᱱᱤ ᱥᱮᱛᱟ ᱦᱚᱸ ᱛᱮᱱ ᱜᱚᱡ ᱠᱮᱫᱮᱭᱟᱭ ᱱᱩᱭ ᱯᱩᱞᱤᱥ ᱫᱚ, ᱚᱱᱠᱟᱱ ᱠᱷᱩᱝᱠᱷᱟᱨᱤ ᱛᱟᱦᱮᱸ ᱠᱟᱱᱟᱭ᱾ ᱟᱨ ᱚᱱᱟ ᱜᱚᱡ ᱠᱮ ᱵᱟᱫ ᱱᱚᱰᱮ ᱡᱟᱵ ᱛᱷᱟᱱᱟ ᱠᱚ ᱦᱮᱡ ᱮᱱᱟ, ᱯᱩᱨᱟᱹ ᱟᱵᱚ ᱥᱟᱱᱛᱟᱲ ᱥᱟᱶᱛᱮ ᱱᱚᱰᱮ ᱨᱮᱱ ᱡᱚᱞᱦᱟ ᱠᱚᱦᱚᱸ ᱠᱚ ᱦᱮᱡ ᱮᱱᱟ, ᱱᱚᱰᱮ ᱨᱮᱱ ᱦᱤᱱᱫᱩ ᱠᱚᱦᱚᱸ ᱠᱚ ᱦᱮᱡ ᱮᱱᱟ, ᱟᱭᱢᱟ ᱡᱟᱹᱛᱤ ᱨᱮᱱ ᱠᱚ ᱦᱮᱡ ᱮᱱᱟ, 2500 ᱦᱚᱲ ᱠᱚ ᱦᱮᱡ ᱮᱱᱟ ᱜᱳᱞᱟ ᱛᱷᱟᱱᱟ ᱨᱮ ᱱᱮᱭᱟᱭ ᱞᱟᱹᱜᱤᱫ ᱠᱤ ᱱᱚᱝᱠᱟ ᱜᱚᱡ ᱫᱚ ᱵᱟᱝ ᱫᱚᱨᱠᱟᱨᱟ, ᱱᱚᱝᱠᱟ ᱫᱚ ᱵᱟᱠᱚ ᱜᱚᱡ ᱠᱚᱣᱟ᱾ ᱞᱮᱠᱤᱱ ᱚᱱᱟ ᱱᱮᱭᱟᱭ ᱢᱟᱝ ᱛᱟᱦᱮᱸ ᱛᱩᱞᱩᱡ ᱟᱭᱢᱟ 2-3 ᱜᱷᱚᱱᱴᱟ ᱠᱚ ᱫᱩᱲᱩᱵ ᱮᱱᱟ, ᱯᱨᱚᱥᱟᱥᱚᱱ ᱪᱮᱫ ᱦᱚᱸ ᱵᱟᱭ ᱪᱤᱠᱟᱹ ᱞᱮᱜᱼᱟ᱾ NH highway ᱡᱟᱢ ᱜᱮ ᱛᱟᱦᱮᱸ ᱠᱟᱱᱟ, ᱮᱱᱦᱚᱸ ᱵᱟᱭ ᱪᱤᱠᱟᱹ ᱞᱮᱫᱟ᱾ ᱞᱮᱠᱤᱱ ᱱᱩᱭ ᱵᱤᱱᱳᱫ ᱠᱤᱥᱠᱩ ᱛᱷᱟᱱᱟ ᱨᱮ ᱨᱚᱱᱱᱤᱛᱤᱭᱮ ᱵᱮᱱᱟᱣ ᱠᱮᱫᱟᱭ, ᱚᱱᱟᱨᱮ ᱱᱤᱛ ᱦᱚᱸ ᱜᱚᱦᱟ ᱢᱮᱱᱟᱜ ᱠᱚᱣᱟ ᱟᱞᱮ ᱨᱮᱱ ᱛᱷᱟᱱᱟ ᱵᱷᱤᱛᱨᱤ ᱨᱮ᱾ ᱩᱱᱤᱭ ᱨᱚᱲ ᱠᱮᱫᱟᱭ, "क्या प्रशासन आप करते हैं थाना के अंदर में? ये भीड़ इतना NH जाम कर दिया, आप हटाने नहीं सक रहे हैं, हमको दीजिए, हम हटाते हैं।" ᱱᱚᱝᱠᱟᱱᱟᱜ ᱠᱟᱛᱷᱟ ᱵᱤᱱᱳᱫ ᱠᱤᱥᱠᱩᱭ ᱨᱚᱲ ᱠᱮᱫᱟ ᱛᱷᱟᱱᱟ ᱨᱮ᱾ ᱟᱨᱮ ᱩᱰᱩᱠ ᱮᱱᱟᱭ, ᱟᱨ ᱩᱰᱩᱠ ᱠᱮ ᱵᱟᱫ ᱢᱮᱛᱟᱜ ᱠᱚᱣᱟᱭ, "मारो, साले को, सबको मारो।" ᱟᱨ ᱚᱱᱟ ᱢᱟᱨᱚ ᱨᱚᱲ ᱠᱟᱛᱮ ᱟᱡ ᱨᱮᱱ ᱵᱚᱰᱤᱜᱟᱨᱰ, ᱵᱤᱱᱳᱫ ᱠᱤᱥᱠᱩ ᱨᱮᱱ ᱱᱤᱡᱤ ᱵᱚᱰᱤᱜᱟᱨᱰ, ᱩᱱᱠᱤᱱ ᱫᱟᱞ ᱠᱤᱱ ᱮᱦᱚᱵ ᱠᱮᱫᱟ᱾ ᱚᱱᱟ ᱥᱟᱶᱛᱮ ᱯᱩᱞᱤᱥ ᱯᱨᱚᱥᱟᱥᱚᱱ ᱯᱩᱨᱟᱹ ᱫᱟᱞ ᱠᱚ ᱮᱦᱚᱵ ᱠᱮᱫᱟ᱾ ᱟᱨ ᱫᱟᱞ ᱮᱭᱥᱟᱱ ᱠᱚ ᱫᱟᱞ ᱠᱮᱫ ᱠᱚᱣᱟ, ᱞᱟᱴᱷᱤ ᱪᱟᱨᱡᱽ, ᱟᱭᱳ ᱦᱚᱲ ᱠᱚ ᱫᱟᱞ ᱠᱮᱫ ᱠᱚᱣᱟ, ᱩᱱᱤ ᱟᱡᱤᱛ ᱦᱮᱢᱵᱨᱚᱢ ᱨᱮᱱ ᱜᱚᱜᱚ ᱦᱚᱲ ᱠᱚ ᱛᱷᱟᱹᱭᱟᱹ ᱠᱮᱫᱮᱭᱟ ᱯᱩᱞᱤᱥ᱾ ᱱᱚᱜᱼᱚ ᱱᱚᱝᱠᱟᱱᱟᱜ ᱱᱤᱦᱟᱹᱛ ᱛᱮ ᱩᱱᱤ ᱵᱤᱱᱳᱫ ᱠᱤᱥᱠᱩᱭ ᱠᱟᱹᱢᱤ ᱟᱠᱟᱫᱼᱟᱭ᱾ ᱚᱱᱟ ᱠᱮ ᱵᱟᱫ ᱟᱸᱥᱩ ᱜᱮᱥ ᱪᱟᱞᱟᱣ ᱮᱱᱟ, ᱚᱸᱰᱮ ᱨᱮᱱ ᱡᱚᱜᱚᱣᱟ ᱦᱟᱲᱟᱢ ᱥᱤᱵᱪᱚᱨᱚᱱ ᱢᱟᱹᱡᱷᱤ, ᱩᱱᱤ ᱦᱚᱸ ᱱᱚᱰᱮ ᱡᱮᱨᱮᱫ ᱮᱱᱟᱭ ᱜᱩᱱᱴᱷᱤ ᱨᱮ᱾ ᱟᱨ ᱡᱮᱨᱮᱫ ᱠᱮ ᱵᱟᱫ ᱟᱸᱥᱩ ᱜᱮᱥ ᱨᱮᱱᱟᱜ ᱜᱚᱞᱟ ᱛᱮᱠᱚ ᱡᱮᱨᱮᱫ ᱠᱮᱫᱮᱭᱟ ᱜᱩᱱᱴᱷᱤ ᱨᱮ᱾ ᱚᱱᱟ ᱠᱮ ᱵᱟᱫ ᱨᱮᱦᱚᱸ ᱯᱩᱨᱟᱹ ᱦᱟᱹᱱᱤ ᱦᱟᱛᱟᱭ ᱮᱠᱫᱚᱢ ᱞᱚᱞᱚ ᱫᱟᱜ ᱠᱚ ᱟᱨᱮᱡ ᱟᱫ ᱠᱚᱣᱟ᱾ ᱱᱚᱝᱠᱟ ᱯᱨᱚᱛᱟᱲᱚᱱᱟ ᱵᱤᱱᱳᱫ ᱠᱤᱥᱠᱩᱭ ᱠᱟᱹᱢᱤ ᱦᱚᱪᱚ ᱠᱮᱫᱟᱭ᱾ ᱟᱨ ᱚᱱᱟ ᱠᱮ ᱵᱟᱫ ᱯᱩᱨᱟᱹ ᱮᱠᱫᱚᱢ ᱛᱟᱢ ᱡᱟᱢ, ᱯᱩᱨᱟᱹ ᱵᱚᱛᱚᱨ, ᱨᱳᱰ ᱨᱮ ᱪᱟᱞᱟᱜ ᱵᱚᱛᱚᱨ᱾ ᱟᱨ ᱱᱩᱭ ᱵᱤᱱᱳᱫ ᱠᱤᱥᱠᱩ ᱚᱱᱠᱟ ᱤᱭᱟᱹ ᱠᱮᱫᱟᱭ, ᱱᱚᱰᱮ ᱨᱮᱱ ᱦᱚᱲᱮ ᱠᱮᱥ ᱟᱫ ᱠᱚᱣᱟᱭ ᱠᱤ ᱟᱞᱚ ᱠᱚ ᱵᱮᱨᱮᱫ ᱢᱟ, 500 ᱦᱚᱲᱮ ᱠᱮᱥ ᱟᱫ ᱠᱚᱣᱟᱭ᱾ ᱟᱫᱚ ᱱᱩᱭ ᱵᱤᱱᱳᱫ ᱠᱤᱥᱠᱩ ᱫᱚ ᱦᱚᱸᱜᱼᱚᱭ ᱛᱤᱦᱤᱧ ᱯᱩᱨᱟᱹ ᱫᱤᱥᱚᱢ ᱥᱚᱢᱟᱡᱽ ᱠᱷᱚᱱ ᱦᱚᱸ, ᱯᱩᱨᱟᱹ ᱥᱟᱱᱛᱟᱲ ᱡᱟᱹᱛᱤ ᱠᱷᱚᱱ ᱦᱚᱸ ᱱᱩᱭ ᱫᱚ ᱦᱚᱸᱜᱼᱚᱭ ᱞᱮ ᱵᱤᱫᱟᱹ ᱠᱟᱫᱮᱭᱟ᱾ ᱟᱪᱪᱷᱟ, ᱴᱷᱤᱠ ᱜᱮᱭᱟ, ᱨᱟᱯᱟᱜ ᱠᱮᱫᱮᱭᱟᱞᱮ, ᱨᱚᱜ ᱠᱮᱫᱮᱭᱟᱞᱮ, ᱪᱟᱵᱟ ᱠᱮᱫᱮᱭᱟᱞᱮ᱾ ᱟᱫᱚ ᱛᱤᱦᱤᱧ ᱥᱚᱢᱟᱡᱽ ᱠᱷᱚᱱ ᱫᱚ ᱱᱩᱭ ᱫᱚᱵᱚ ᱵᱚᱦᱤᱥᱠᱟᱨᱮ ᱠᱟᱱᱟ᱾ ᱵᱚᱦᱤᱥᱠᱟᱨ ᱠᱟᱱᱟ ᱵᱚ ᱥᱮ ᱵᱟᱝ? ᱵᱤᱱᱳᱫ ᱠᱤᱥᱠᱩ ᱜᱚᱡ ᱮᱱᱟᱭ, ᱞᱚᱦᱚᱢ ᱮᱱᱟᱭ᱾ ᱵᱤᱱᱳᱫ ᱠᱤᱥᱠᱩ ᱜᱚᱡ ᱮᱱᱟᱭ, ᱴᱷᱩ ᱮᱱᱟᱭ, ᱴᱮᱸᱰᱟᱨ ᱮᱱᱟᱭ᱾ ᱵᱤᱱᱳᱫ ᱠᱤᱥᱠᱩ ᱞᱚ ᱮᱱᱟᱭ, ᱴᱷᱩ ᱮᱱᱟᱭ, ᱴᱮᱸᱰᱟᱨ ᱮᱱᱟᱭ᱾ JMM ᱨᱮᱱ ᱡᱤᱞᱟ ᱚᱫᱷᱭᱚᱠᱥ ᱵᱤᱱᱳᱫ ᱠᱤᱥᱠᱩ ᱜᱚᱡ ᱮᱱᱟᱭ᱾ JMM ᱨᱮᱱ ᱡᱤᱞᱟ ᱚᱫᱷᱭᱚᱠᱥ ᱵᱤᱱᱳᱫ ᱠᱤᱥᱠᱩ ᱜᱚᱡ ᱮᱱᱟᱭ᱾ JMM ᱨᱮᱱ ᱡᱤᱞᱟ ᱚᱫᱷᱭᱚᱠᱥ ᱵᱤᱱᱳᱫ ᱠᱤᱥᱠᱩ ᱜᱚᱡ ᱮᱱᱟᱭ᱾ ᱟᱪᱪᱷᱟ, ᱫᱟ ᱠᱟᱹᱴᱤᱡ ᱟᱢᱟᱜ ᱩᱯᱨᱩᱢ ᱞᱟᱹᱭ ᱢᱮ, ᱥᱟᱶᱛᱮ ᱟᱯᱮ ᱱᱚᱰᱮ ᱪᱮᱫ ᱞᱮᱠᱟ ᱯᱩᱛᱞᱟ ᱯᱮ ᱫᱟᱱ ᱠᱮᱫᱟ ᱵᱤᱱᱳᱫ ᱠᱤᱥᱠᱩ? ᱤᱧᱟᱹᱜ ᱧᱩᱛᱩᱢ ᱫᱚ ᱯᱩᱨᱟᱹ ᱨᱟᱢ ᱯᱨᱚᱥᱟᱫᱽ ᱢᱩᱨᱢᱩ᱾ ᱤᱧᱟᱹᱜ ᱚᱲᱟᱜ ᱠᱟᱱ ᱛᱤᱧᱟᱹ ᱜᱚᱞᱟ ᱯᱨᱚᱠᱷᱚᱸᱰ ᱫᱷᱚᱨᱫᱷᱚᱨᱟ ᱟᱹᱛᱩ ᱨᱮ᱾ ᱱᱚᱣᱟ ᱯᱩᱛᱞᱟ ᱫᱚ ᱠᱟᱱᱟ 4 ᱛᱟᱹᱨᱤᱠᱷ ᱨᱮᱱᱟᱜ ᱜᱷᱚᱴᱱᱟ ᱡᱚ ᱜᱷᱟᱴᱟᱣ ᱮᱱᱟ, ᱢᱟᱱᱮ PCR ᱡᱚᱵᱚᱨᱡᱚᱥᱛᱤ ᱮᱠᱥᱤᱰᱮᱱᱴ ᱠᱮᱫᱟ, ᱢᱟᱱ ᱠᱮ ᱪᱚᱞᱚ ᱤᱧ ᱢᱟᱱᱟᱜ ᱠᱟᱹᱱᱟᱹᱧ ᱮᱠᱥᱤᱰᱮᱱᱴ ᱠᱮᱫᱟ, ᱞᱮᱠᱤᱱ ᱥᱟᱵᱩᱛ ᱧᱟᱢᱚᱜ ᱠᱟᱱᱟ ᱠᱤ ᱜᱟᱹᱰᱤ ᱟᱹᱪᱩᱨ ᱠᱟᱛᱮ ᱯᱷᱤᱨ ᱫᱚᱵᱟᱨᱟ ᱛᱮᱱ ᱜᱚᱡ ᱦᱚᱴᱚ ᱠᱟᱫᱮᱭᱟ ᱟᱨ ᱫᱚᱲ ᱦᱮᱡ ᱮᱱᱟ᱾ ᱡᱚᱵ ᱚᱸᱰᱮ ᱨᱮᱱ ᱠᱩᱪ ᱞᱟᱲᱠᱟ ᱠᱚ ᱞᱟᱹᱭ ᱮᱫᱟ ᱠᱤ ᱯᱩᱞᱤᱥ ᱯᱨᱚᱥᱟᱥᱚᱱ ᱞᱮ ᱯᱷᱳᱱ ᱟᱠᱚ ᱠᱟᱱ ᱛᱟᱦᱮᱱᱟ, ᱛᱚ ᱠᱚ ᱞᱟᱹᱭ ᱮᱫᱟ ᱠᱤ ᱦᱟᱢᱨᱟ ᱱᱟᱦᱤ ᱦᱟᱭ, ᱤᱥᱠᱟ ᱱᱟᱦᱤ ᱦᱟᱭ, ᱩᱥᱠᱟ ᱱᱟᱦᱤ ᱦᱟᱭ᱾ ᱩᱥᱠᱟ ᱵᱤᱪ ᱨᱮ ᱟᱵᱚᱨᱮᱱ ᱟᱹᱫᱤᱵᱟᱹᱥᱤ ᱥᱟᱱᱛᱟᱲ ᱥᱚᱛᱤᱥ ᱢᱩᱨᱢᱩᱭ ᱪᱟᱞᱟᱣ ᱮᱱᱟ, ᱛᱚ ᱩᱱᱤ ᱢᱮᱱ ᱠᱮᱫᱟ, "ᱟᱪᱪᱷᱟ, ᱴᱷᱤᱠ ᱱᱟᱭ, ᱪᱮᱛᱟᱱ ᱥᱮᱫ ᱠᱷᱚᱱ ᱠᱟᱛᱷᱟᱭᱮᱫᱟ, ᱟᱵᱚ ᱪᱮᱫ ᱠᱟᱛᱷᱟ ᱠᱮᱫᱟᱭ, ᱵᱟᱭ ᱠᱟᱛᱷᱟ ᱠᱮᱫᱟᱭ᱾" ᱞᱟᱥ ᱦᱚᱲ ᱠᱚ ᱩᱴᱷᱟᱣ ᱟᱹᱜᱩ ᱠᱮᱫᱮᱭᱟ ᱛᱷᱟᱱᱟ᱾ ᱛᱷᱟᱱᱟ ᱡᱟᱵ ᱟᱹᱜᱩ ᱠᱮᱫᱮᱭᱟ, ᱛᱚ ᱟᱞᱮ ᱞᱮᱠᱟᱱ ᱡᱟᱱᱮ ᱢᱟᱱᱮ ᱦᱚᱲ ᱞᱮ ᱯᱟᱛᱟ ᱪᱟᱞᱟᱜ ᱞᱮ ᱠᱤ ᱵᱷᱟᱭ ᱪᱮᱫ ᱱᱤᱨᱤᱠᱥᱚᱱ ᱦᱩᱭᱱᱟ, ᱪᱚᱞᱚ ᱦᱟᱢ ᱞᱳᱜ ᱯᱩᱪᱷᱛᱮ ᱦᱮᱸ᱾ ᱛᱚ ᱟᱞᱮ ᱞᱮ ᱦᱮᱡ ᱮᱱᱟ ᱛᱷᱟᱱᱟ, ᱠᱩᱞᱤ ᱠᱮᱫᱮᱭᱟᱞᱮ, ᱥᱚᱛᱤᱥ ᱦᱚᱸᱞᱮ ᱠᱩᱞᱤ ᱠᱟᱱᱟ, ᱵᱤᱱᱳᱫ ᱫᱟ ᱦᱚᱸᱞᱮ ᱠᱩᱞᱤ ᱠᱟᱱᱟ ᱠᱤ ᱫᱟᱫᱟ ᱥᱮ ᱱᱩᱠᱤᱱ ᱜᱟᱨᱤᱵ ᱦᱚᱲ ᱨᱮᱱᱟᱜ ᱫᱚ ᱛᱤᱱᱟᱹᱜ ᱛᱟᱭᱚᱢᱮᱢ ᱢᱟᱱᱮᱢ ᱮᱢ ᱠᱮᱫᱟ ᱥᱮ ᱪᱮᱫ ᱠᱚᱢ ᱪᱤᱠᱟᱹ ᱠᱮᱫ ᱛᱟᱹᱠᱤᱱᱟ, ᱟᱞᱮ ᱦᱚᱸ ᱠᱷᱚᱵᱚᱨ ᱞᱟᱹᱭ ᱞᱮᱢᱮ, ᱛᱟᱠᱤ ᱟᱱᱮ ᱣᱟᱞᱟ ᱫᱤᱱ ᱨᱮ ᱟᱞᱮ ᱱᱚᱣᱟ ᱜᱤᱫᱽᱨᱟᱹ ᱜᱤᱫᱽᱨᱟᱹ ᱞᱮ ᱞᱟᱹᱭ ᱫᱟᱲᱮᱭᱟᱠᱚ ᱠᱤ ᱵᱟᱹᱵᱩ ᱱᱚᱝᱠᱟ ᱜᱷᱚᱴᱱᱟ ᱦᱩᱭ ᱞᱮᱱᱟ᱾ ᱛᱚ ᱢᱮᱱ ᱠᱮᱫᱟ, ᱵᱟᱥ ᱥᱚᱵ ᱦᱩᱭᱱᱟ, ᱦᱩᱭᱱᱟ᱾ ᱛᱚ ᱤᱧ ᱢᱮᱛᱟᱭ ᱠᱟᱹᱱᱟᱹᱧ, ᱪᱮᱫ ᱦᱩᱭᱱᱟ, ᱪᱮᱫ ᱦᱩᱭᱱᱟ ᱚᱱᱟ ᱞᱟᱹᱭ ᱢᱮ᱾ ᱛᱚ ᱯᱷᱤᱨ ᱵᱟᱫ ᱨᱮ ᱡᱚᱵ ᱵᱟᱝ ᱞᱟᱹᱭ ᱞᱟᱜᱟᱣ ᱮᱱᱟ, ᱛᱚ ᱚᱱᱠᱟ ᱠᱟᱛᱷᱟ ᱦᱟᱱᱛᱮ ᱱᱟᱛᱮ, ᱦᱟᱱᱛᱮ ᱱᱟᱛᱮ ᱱᱤᱸᱫᱟ ᱤᱫᱤᱭᱮᱱᱟ, ᱱᱤᱸᱫᱟ ᱤᱫᱤᱭᱮᱱᱟ, ᱡᱮ ᱠᱟᱛᱷᱟ ᱪᱮᱫ ᱦᱚᱸ ᱮᱢᱚᱜ ᱞᱟᱜᱟᱣ ᱵᱟᱭ ᱫᱟᱲᱮ ᱞᱮᱱᱟ᱾ ᱯᱚᱭᱥᱟᱭ ᱡᱚᱢ ᱟᱠᱟᱫ ᱛᱟᱦᱮᱱᱟ, ᱢᱮᱱ ᱫᱚ ᱠᱟᱱᱟ ᱯᱚᱭᱥᱟᱭ ᱡᱚᱢ ᱟᱠᱟᱫᱟ᱾ ᱟᱵ ᱛᱤᱱᱟᱹᱜ ᱡᱚᱢ ᱠᱟᱫᱟ ᱵᱟᱭ ᱡᱚᱢ ᱠᱟᱫᱟ, ᱚᱱᱟ ᱫᱚ ᱩᱱᱤ ᱵᱟᱲᱟᱭᱟ, ᱞᱮᱠᱤᱱ ᱯᱚᱭᱥᱟ ᱡᱚᱢ ᱠᱮ ᱠᱟᱨᱚᱱ ᱜᱮ ᱱᱚᱣᱟ ᱠᱮᱥ ᱯᱩᱨᱟᱹ ᱫᱟᱵᱟ ᱫᱟᱵᱤ ᱨᱮᱱᱟᱜ ᱠᱳᱥᱤᱥ ᱛᱟᱦᱮᱸ ᱞᱮᱱ ᱛᱟᱭᱟ᱾ ᱛᱚ ᱟᱞᱮ ᱞᱮ ᱡᱳᱨ ᱠᱮᱫᱟ, ᱛᱚ ᱢᱮᱱ ᱠᱮᱫᱟ ᱡᱚᱵ ᱟᱭᱟᱜ ᱫᱟᱲᱮ ᱛᱮ ᱵᱟᱝ ᱦᱩᱭ ᱞᱮᱱᱟ, ᱛᱚ ᱯᱩᱞᱤᱥ ᱨᱮᱱᱟᱜ ᱥᱟᱦᱟᱨᱟ ᱦᱟᱛᱟᱣ ᱠᱟᱛᱮ ᱟᱞᱮ ᱫᱟᱞ ᱦᱚᱪᱚ ᱟᱠᱟᱫ ᱞᱮ᱾ ᱟᱝᱜᱽᱨᱤ ᱩᱫᱩᱜ ᱠᱟᱛᱮ ᱡᱮ ᱱᱩᱠᱩ ᱦᱟᱨᱟᱢᱡᱟᱫᱟ ᱫᱟᱞ ᱞᱟᱜᱟ ᱠᱚᱯᱮ᱾ ᱟᱵ ᱟᱞᱮ ᱞᱮᱠᱟᱱ ᱦᱚᱲ ᱦᱟᱨᱟᱢᱡᱟᱫᱟ ᱢᱮᱛᱟ ᱞᱮ ᱠᱟᱱᱟ, ᱟᱞᱮ ᱞᱮ ᱢᱮᱛᱟᱭ ᱠᱟᱱᱟ ᱦᱮᱢᱚᱱᱛ ᱥᱚᱨᱮᱱ ᱴᱷᱮᱱ ᱠᱷᱚᱱ ᱢᱟᱝ ᱫᱟᱞᱮ ᱠᱤ JMM ᱠᱷᱚᱱ ᱱᱩᱭ ᱨᱟᱢᱜᱚᱲ ᱡᱤᱞᱟ ᱠᱷᱚᱱ ᱵᱚᱦᱤᱥᱠᱟᱨ ᱪᱟᱦᱤ, JMM ᱠᱷᱚᱱ ᱦᱟᱴᱟᱣ᱾ ᱟᱪᱪᱷᱟ ᱜᱚ, ᱟᱪᱪᱷᱟ ᱫᱟᱫᱟ, ᱡᱟᱦᱟᱸ ᱟᱵᱮᱱ JMM ᱨᱮᱱ ᱵᱤᱱᱳᱫ ᱠᱤᱥᱠᱩ ᱯᱮ ᱵᱚᱦᱤᱥᱠᱟᱨᱮ ᱠᱟᱱᱟ, ᱴᱷᱤᱠ ᱜᱮᱭᱟ, ᱮᱱᱠᱷᱟᱱ ᱱᱚᱣᱟ ᱩᱱᱤ ᱢᱟᱛᱚ ᱢᱤᱫ JMM ᱨᱮᱱ ᱠᱟᱱᱟᱭ, ᱮᱱᱠᱷᱟᱱ ᱟᱯᱮ ᱰᱟᱭᱨᱮᱠᱴᱞᱤ ᱦᱮᱢᱚᱱᱛ ᱥᱚᱨᱠᱟᱨ ᱴᱷᱮᱱ ᱪᱮᱫᱟᱜ ᱵᱟᱯᱮ ᱚᱱᱩᱨᱳᱫᱷ? ᱮᱫᱟ? ᱩᱱᱤ ᱟᱭᱟᱜ ᱦᱤᱥᱟᱹᱵ ᱛᱮ ᱪᱮᱫ ᱱᱤᱨᱱᱚᱭ ᱮᱢ ᱠᱟᱫᱟᱭ, ᱵᱟᱭ ᱮᱢ ᱠᱟᱫᱟᱭ, ᱚᱱᱟ ᱵᱟᱨᱛᱟᱞᱟᱣ ᱨᱮ ᱠᱟᱛᱷᱟ ᱦᱤᱡᱩᱜᱼᱟ᱾ ᱯᱮᱦᱞᱮ ᱛᱚ ᱵᱤᱱᱳᱫ ᱠᱤᱥᱠᱩ ᱩᱱᱤ ᱨᱮᱱ ᱫᱟᱞᱟᱞ ᱠᱟᱱᱟᱭ ᱥᱮ ᱟᱭᱟᱜ ᱱᱤᱡᱤ ᱫᱟᱞᱟᱞ ᱠᱟᱱᱟᱭ, ᱯᱮᱦᱞᱮ ᱱᱩᱭ ᱴᱷᱤᱠᱮ ᱞᱟᱹᱜᱤᱫ, ᱩᱥᱠᱮ ᱵᱟᱫ ᱜᱮ ᱱᱟᱦᱟᱜ ᱦᱮᱢᱚᱱᱛ ᱫᱟᱫᱟ ᱦᱚᱸ ᱱᱟᱦᱟᱜ ᱞᱮ ᱴᱷᱤᱠᱮ ᱜᱮᱭᱟ ᱱᱟᱦᱟᱜ᱾ ᱟᱪᱪᱷᱟ, ᱛᱚ ᱟᱯᱮᱭᱟᱜ ᱢᱚᱛᱞᱚᱵ ᱛᱮ ᱱᱤᱛᱚᱜ ᱟᱵᱚ ᱵᱟᱲᱟᱭ ᱠᱤ ᱡᱷᱟᱲᱠᱷᱚᱸᱰ ᱨᱮᱱ ᱢᱤᱫ ᱢᱩᱠᱷᱭᱚᱢᱚᱱᱛᱨᱤ ᱢᱤᱫ ᱥᱟᱱᱛᱟᱲ ᱠᱟᱱᱟᱭ, ᱮᱱᱠᱷᱟᱱ ᱪᱮᱫ ᱥᱟᱱᱛᱟᱲ ᱫᱚ ᱟᱵᱚ ᱥᱟᱱᱛᱟᱲ ᱜᱮ ᱞᱩᱴᱟᱹ ᱮᱵᱚ ᱠᱚ ᱥᱮ ᱪᱮᱫ ᱞᱮᱠᱟ? ᱦᱮᱸ, ᱢᱟᱱᱮ ᱧᱮᱞ ᱧᱟᱢᱚᱜ ᱠᱟᱱᱟ ᱚᱱᱟ ᱦᱤᱥᱟᱹᱵ ᱜᱮ ᱠᱤ ᱡᱚᱵ ᱜᱟᱨᱤᱵ ᱩᱯᱚᱨ ᱨᱮ ᱚᱛᱛᱟᱪᱟᱨ ᱦᱩᱭᱩᱜ ᱠᱟᱱᱟ, ᱟᱞᱮ ᱜᱮ ᱫᱟᱞ ᱛᱚᱞ ᱦᱩᱭᱩᱜ ᱠᱟᱱᱟ ᱠᱷᱟᱡ ᱫᱚ ᱞᱩᱴᱟᱹᱣ ᱨᱮᱱᱟᱜ ᱜᱮ ᱠᱟᱛᱷᱟ ᱫᱚ ᱦᱤᱡᱩᱜ ᱠᱟᱱᱟ᱾ ᱡᱚᱵ ᱦᱮᱢᱚᱱᱛ ᱫᱟᱫᱟ ᱟᱞᱮ ᱵᱟᱭ ᱢᱮᱫ ᱞᱩᱛᱩᱨ ᱟᱞᱮ ᱠᱟᱱᱟ ᱠᱷᱟᱡ ᱫᱚ ᱨᱚᱲ ᱜᱮ ᱦᱩᱭᱩᱜ ᱛᱟᱞᱮᱭᱟ ᱱᱤᱛᱚᱜ ᱫᱚ ᱠᱤ ᱦᱮᱸ ᱞᱩᱴᱟᱹᱣᱮᱫ ᱞᱮᱭᱟᱭ᱾ ᱟᱨ ᱵᱟᱠᱷᱟᱡ ᱛᱮᱦᱮᱧ ᱠᱷᱚᱱ ᱱᱚᱣᱟ ᱠᱷᱚᱱ ᱯᱟᱹᱦᱤᱞ ᱢᱟᱲᱟᱝ ᱛᱮᱢᱟ ᱛᱚᱞᱮ ᱥᱚᱪᱟᱜ ᱛᱟᱦᱮᱱᱟ, ᱦᱮᱸ ᱵᱷᱟᱭ ᱦᱚᱲ ᱦᱚᱯᱚᱱ ᱠᱟᱱᱟᱭ, ᱟᱞᱮ ᱨᱮᱱ ᱠᱟᱱᱟᱭ, ᱡᱟᱦᱟᱸ ᱞᱮᱠᱟ ᱜᱮ ᱢᱮᱱᱟᱭᱟ, ᱢᱮᱱᱟᱭᱟ᱾ ᱞᱮᱠᱤᱱ ᱛᱮᱦᱮᱧ ᱞᱮ ᱵᱟᱲᱟᱭ ᱧᱟᱢ ᱠᱮᱫᱟ ᱠᱤ ᱟᱞᱮ ᱦᱚᱸ ᱫᱟᱞ ᱦᱚᱪᱚ ᱠᱮᱫ ᱞᱮᱭᱟ, ᱛᱚ ᱟᱞᱮ ᱪᱤᱠᱟᱹ ᱛᱮᱞᱮ ᱵᱟᱲᱟᱭᱚᱜᱼᱟ ᱠᱤ ᱟᱢ ᱟᱞᱮ ᱨᱮᱱ ᱦᱚᱲ ᱠᱟᱱᱟᱢ ᱢᱮᱱᱛᱮ? ᱚᱱᱟᱛᱮ ᱟᱢ ᱛᱮᱦᱮᱧ ᱴᱷᱩᱭᱮᱱᱟᱢ, ᱴᱮᱸᱰᱟᱨ ᱮᱱᱟᱢ, ᱞᱚᱦᱚᱢ ᱮᱱᱟᱢ, ᱥᱟᱱᱟᱢ ᱞᱮᱠᱟᱭᱮᱱᱟᱢ, ᱨᱟᱢᱜᱚᱲ ᱡᱤᱞᱟ ᱨᱮᱫᱚ ᱪᱟᱵᱟᱭᱮᱱᱟᱢ᱾ ᱛᱮᱦᱮᱧ ᱠᱮ ᱵᱟᱫ ᱠᱳᱭ ᱥᱟᱵᱷᱟ ᱟᱨ ᱠᱳᱭ ᱚᱭᱥᱟ ᱯᱨᱳᱜᱨᱟᱢ ᱨᱮ ᱟᱢ ᱱᱚᱰᱮ ᱦᱤᱡᱩᱜ ᱨᱮᱱᱟᱜ ᱟᱞᱚᱢ ᱠᱳᱥᱤᱥᱟ᱾ ᱵᱟᱞᱮ ᱮᱢᱟᱭ ᱠᱟᱱ ᱛᱟᱦᱮᱱᱟ, ᱟᱞᱮ ᱫᱚ ᱮᱢᱟᱭ ᱠᱟᱱ ᱛᱟᱦᱮᱱᱟᱞᱮ ᱦᱮᱢᱟᱱᱛ ᱥᱚᱨᱮᱱ, ᱧᱮᱞ ᱠᱟᱛᱮ ᱞᱮ ᱮᱢᱟᱭ ᱠᱟᱱ ᱛᱟᱦᱮᱱᱟ ᱵᱷᱳᱴ ᱫᱚ᱾ ᱩᱱᱤ ᱦᱮᱢᱟᱱᱛ ᱥᱚᱨᱮᱱ ᱮᱢ ᱠᱟᱛᱮ ᱮᱢᱟᱭ ᱠᱟᱱ ᱛᱟᱦᱮᱱᱟᱞᱮ᱾ ᱱᱩᱠᱩ ᱵᱤᱱᱳᱫ ᱠᱤᱥᱠᱩ ᱟᱭ ᱡᱟᱭ ᱫᱚ ᱩᱱᱠᱩ ᱫᱚ ᱵᱟᱞᱮ, ᱠᱟᱠᱤ ᱩᱱᱤ ᱥᱤᱵᱩ ᱥᱚᱨᱮᱱ ᱦᱚᱯᱚᱱ ᱠᱟᱱᱟᱭ, ᱵᱟᱲᱟᱭ ᱫᱚ ᱠᱟᱨᱟᱝ ᱛᱩᱛᱤ ᱨᱮᱱ ᱦᱚᱯᱚᱱ ᱠᱟᱱᱟᱭ, ᱩᱱᱤ ᱞᱮ ᱮᱢᱟᱭ ᱠᱟᱱ ᱛᱟᱦᱮᱱᱟ ᱟᱞᱮ ᱫᱚ᱾ ᱱᱩᱠᱩ ᱟᱹᱰᱤ ᱜᱟᱹᱰᱤ ᱜᱮᱞ ᱣᱟᱞᱟ ᱫᱚ ᱵᱟᱞᱮ ᱮᱢᱟ ᱠᱚ ᱠᱟᱱ ᱛᱟᱦᱮᱱᱟ᱾